ᱵᱟᱥᱩ᱾ ᱮᱠᱥᱟᱭᱤᱴᱢᱮᱱᱴ ᱨᱮ ᱢᱤᱱᱟᱹᱧᱟ᱾ ᱛᱚ ᱦᱤᱡᱩᱜ ᱠᱟᱱᱟ ᱠᱚ ᱯᱟᱨᱴᱤ ᱠᱚ ᱱᱟᱜ, ᱫᱮᱠᱷᱟᱣ ᱟᱯᱮᱭᱟᱹᱧ᱾ ᱥᱮᱴᱮᱨᱚᱜ ᱠᱟᱱᱟ ᱪᱚᱝ ᱯᱟᱨᱴᱤ ᱠᱚ, ᱧᱮᱞ ᱠᱚᱣᱟ᱾ ᱟᱨ ᱤᱧ ᱫᱚ ᱱᱚᱰᱮ ᱛᱟᱺᱜᱤ ᱨᱮ ᱢᱤᱱᱟᱹᱧᱟ᱾ ᱱᱚᱰᱮ ᱫᱚ ᱥᱟᱭᱠᱮᱞ ᱯᱷᱤᱴᱟᱨ, ᱥᱟᱭᱠᱮᱞ ᱜᱮᱨᱮᱡᱽ ᱠᱟᱱᱟ᱾ ᱱᱚᱰᱮᱧ ᱛᱟᱺᱜᱤ ᱟᱠᱟᱫ ᱠᱚᱣᱟ᱾ ᱜᱟᱛᱮ ᱠᱚ, ᱛᱮᱦᱮᱧ ᱫᱚ ᱦᱟᱸᱜ ᱪᱟᱞᱟᱣ ᱦᱩᱭᱩᱜ ᱠᱟᱱᱟ ᱫᱤᱜᱷᱟᱹ ᱵᱮᱲᱟ ᱯᱷᱩᱴᱵᱚᱞ ᱴᱩᱨᱱᱟᱢᱮᱱᱴ ᱧᱮᱞ᱾ ᱛᱚ ᱵᱷᱤᱰᱤᱭᱳ ᱢᱟᱲᱟᱝ ᱥᱮᱫ ᱧᱮᱞ ᱛᱟᱵᱚᱱ ᱯᱮ, ᱚᱠᱟ ᱞᱮᱠᱟ ᱫᱷᱟᱢᱟᱞ ᱛᱮᱦᱮᱧ ᱦᱟᱸᱜ ᱦᱩᱭᱩᱜ ᱠᱟᱱᱟ᱾ ᱜᱟᱛᱮ ᱠᱚ, ᱛᱮᱦᱮᱧ ᱫᱚ ᱦᱟᱸᱜ ᱯᱷᱟᱭᱱᱮᱞ ᱢᱟᱦᱟ ᱠᱟᱱᱟ᱾ ᱛᱚ ᱟᱵᱚ ᱡᱟᱦᱟᱱᱟᱜ ᱵᱚᱱ ᱵᱟᱲᱟᱭ ᱠᱟᱜᱼᱟ, ᱛᱚ ᱚᱱᱠᱟ ᱯᱩᱨᱟᱹ ᱫᱷᱟᱢᱟᱞ ᱦᱩᱭᱩᱜ ᱠᱟᱱᱟ ᱪᱮ ᱵᱟᱝᱟ, ᱛᱚ ᱪᱚᱞᱚ ᱵᱷᱤᱰᱤᱭᱳ ᱢᱟᱲᱟᱝ ᱥᱮᱫ ᱵᱚᱱ ᱧᱮᱞᱟ᱾ ᱤᱱᱴᱟᱨᱮᱥᱴᱤᱝ ᱜᱮ ᱱᱟᱦᱟᱜ ᱵᱩᱡᱷᱟᱹᱜ ᱠᱟᱱᱟ᱾ ᱛᱮᱦᱮᱧ ᱫᱚ ᱯᱩᱨᱟᱹ ᱵᱷᱤᱲ ᱵᱷᱟᱲ ᱜᱮ ᱵᱩᱡᱷᱟᱹᱜ ᱠᱟᱱᱟ, ᱡᱮᱦᱮᱛᱩ ᱯᱷᱟᱭᱱᱮᱞ ᱢᱟᱦᱟ ᱠᱟᱱᱟ᱾ ᱱᱮᱣᱛᱟ ᱯᱮᱲᱟ ᱠᱚ ᱦᱤᱡᱩᱜ ᱠᱟᱱᱟ, ᱚᱱᱟ ᱤᱫᱤ ᱠᱟᱛᱮ ᱩᱱᱠᱩ ᱥᱟᱹᱜᱩᱱ ᱫᱟᱨᱟᱢ ᱞᱟᱹᱜᱤᱫ ᱱᱚᱰᱮ ᱱᱟᱦᱟᱜ ᱵᱟᱨ ᱯᱮ ᱡᱚᱠᱷᱟ ᱠᱚ ᱟᱹᱪᱩᱨ ᱧᱚᱜᱚᱜ ᱠᱟᱱᱟ᱾ ᱱᱩᱠᱩ ᱱᱮᱣᱛᱟ ᱯᱮᱲᱟ ᱠᱚ ᱢᱮᱱᱟᱜ ᱠᱚᱣᱟ ᱛᱟᱠᱚ᱾ ସ୍ୱାଗତମ୍, ସ୍ୱାଗତମ୍, ସ୍ୱାଗତମ୍। ସ୍ୱାଗତମ୍, ସ୍ୱାଗତମ୍। ᱛᱚ ᱜᱮᱴ ᱨᱮᱢᱟ ᱱᱟᱦᱟᱜ ᱱᱚᱝᱠᱟ ᱥᱟᱹᱜᱩᱱ ᱫᱟᱨᱟᱢ ᱯᱨᱳᱜᱨᱟᱢ ᱪᱟᱹᱞᱩ ᱠᱟᱱᱟ᱾ ᱛᱚ ᱫᱮᱞᱟ ᱵᱚᱱ ᱵᱷᱤᱛᱤᱨ ᱥᱮᱫ ᱵᱚᱱ ᱧᱮᱞ ᱵᱚᱞᱚ ᱞᱮᱱ ᱜᱮ, ᱚᱠᱟ ᱞᱮᱠᱟ ᱴᱩᱨᱱᱟᱢᱮᱱᱴ ᱛᱮᱦᱮᱧ ᱱᱟᱦᱟᱜ ᱯᱷᱟᱭᱱᱮᱞ ᱢᱮᱪ ᱚᱠᱚᱭ ᱚᱠᱚᱭᱟᱜ ᱢᱮᱱᱟᱜᱼᱟ᱾ ᱫᱮᱞᱟ ᱵᱚᱱ ᱵᱷᱤᱛᱤᱨ ᱥᱮᱫ ᱵᱚᱱ ᱵᱚᱞᱚ ᱞᱮᱱ ᱜᱮ᱾ और ये निश्चित रूप से बड़ा झटका लगने वाला है यहाँ पर। झटका ना। ये लोग आना चाहिए यहाँ पर, गेम को चेंज करने के लिए ये रिदम को तोड़ना चाहिए, तब जाके आप कुछ ना कुछ कर पाएंगे, बन पाएंगे। और यहाँ इस बार man to man, ball to ball खेलने के लिए जो प्रयास करते हैं, यहाँ पर न करते हुए फिर अपना साथी 3 नंबर खिलाड़ी के लिए बॉल। ᱥᱩᱨᱟᱹᱭ ᱦᱮᱢᱵᱨᱚᱢ ᱛᱤᱠᱤᱱᱟᱜ ᱫᱤᱜᱩᱞ ᱥᱟᱰᱮ᱾ ᱥᱟᱵᱟ ᱵᱷᱟᱭ, ᱯᱟᱨᱴᱤ ᱮᱢᱚᱜ ᱢᱮ᱾ ᱛᱮᱦᱮᱧᱟᱜ ᱪᱮᱫ ᱰᱮ ᱠᱟᱱᱟ? ᱡᱟᱱᱟᱢ ᱢᱟᱦᱟ᱾ ᱥᱮᱰᱚᱣᱟᱜ᱾ করে ভাদব হাঁসদা স্বাগতম। স্বাগতম, স্বাগতম। দিঘিয়াবেড়া মাটি স্বাগত করে ভাদব হাঁসদা স্বাগতম। স্বাগতম, স্বাগতম। দিঘিয়াবেড়া মাটি স্বাগত করে ভাদব হাঁসদা স্বাগতম। স্বাগতম, স্বাগতম। দিঘিয়াবেড়া মাটি স্বাগত করে ভাদব হাঁসদা স্বাগতম। স্বাগতম। দিঘিয়াবেড়া মাটি স্বাগত করে জলেন নায়েক স্বাগতম। স্বাগতম, স্বাগতম। দিঘিয়াবেড়া মাটি স্বাগত করে জলেন নায়েক স্বাগতম। স্বাগতম, স্বাগতম। ଦିଘିଆବେଡ଼ା ମାଟି। ଯେପରି ମ୍ୟାନ୍ ଟୁ ମ୍ୟାନ୍ ଖେଳିବାର ପ୍ରୟାସ କରୁଥିଲେ, ସେପରି ସାମାନ୍ୟ ବ୍ୟତିକ୍ରମ ରହିଥିଲେ ମଧ୍ୟ ପୁଣି ସାଉଁଟି ନେବା ପାଇଁ ପ୍ରୟାସ କରିବେ। 1-0ରେ ବର୍ତ୍ତମାନ ସୁଦ୍ଧା ଆଗକୁ ଖେଳୁଛନ୍ତି ଟ୍ରିପୁଲ ଆର୍ ରପ୍ତାର ଏଫ୍ସି। କ୍ଲିୟର କରିଦେଇଛନ୍ତି ଏଠି 4 ନମ୍ବର ଖେଳାଳି ପାଇଁ ଏବଂ ଖେଳାଳି ସୁନ୍ଦର ଭାବରେ ଟେକ୍ନିକ୍ ସହାୟତାରେ ବଲଟିକୁ ଜିତି ନେଇଛନ୍ତି ଏବଂ ବର୍ତ୍ତମାନ ସାନ ପାଇଁ ପୁଣି ବଲ୍। ᱯᱷᱟᱥᱴ ᱥᱚᱴ ᱞᱟᱹᱜᱤᱫ ᱱᱤᱛᱚᱜ ᱮ ᱪᱟᱞᱟᱜᱼᱟ ᱠᱟᱠᱟ ᱮᱯᱷᱥᱤ᱾ ᱱᱚᱣᱟ ᱥᱚᱴ ᱪᱮᱛᱟᱱ ᱨᱮ ᱟᱨ ᱱᱚᱣᱟ ᱞᱮᱠᱟ ᱛᱮᱜᱮ ᱱᱚᱣᱟ ᱴᱟᱭᱵᱨᱮᱠᱟᱨ ᱨᱮ ᱜᱳᱞ ᱥᱠᱳᱨ ᱜᱚᱫ ᱟᱠᱟᱱᱟ ᱟᱨ ᱠᱟᱠᱟ ᱮᱯᱷᱥᱤ ᱫᱚᱭ ᱛᱟᱭᱚᱢ ᱮᱱᱟ, ᱩᱯᱚᱨ ᱵᱟᱞᱟ ᱢᱟᱜᱟᱭ ᱯᱟᱴ ᱱᱚᱣᱟ ᱨᱮ ᱡᱤᱛᱠᱟᱹᱨ ᱮᱱᱟ᱾ ᱱᱤᱛᱚᱜ ᱯᱷᱟᱭᱱᱟᱞ ᱢᱮᱪ ᱠᱤᱱ ᱮᱱᱮᱡ ᱟᱲᱟᱜ ᱥᱟᱠᱟᱢ ᱠᱚ ᱱᱤᱛᱚᱜ ᱨᱮᱜᱮ ᱵᱚᱱ ᱠᱤᱨᱤᱧ ᱡᱩᱛ ᱠᱟᱜ ᱨᱮᱜᱮ, ᱵᱟᱠᱷᱟᱱ ᱦᱟᱸᱜ ᱫᱷᱤᱱᱟᱹᱝ ᱵᱤᱞᱟᱹᱛᱤ ᱠᱚ ᱱᱟᱦᱟᱜ ᱪᱟᱯᱚ, ᱢᱮᱱᱫᱚ ᱪᱟᱯᱩ ᱥᱟᱨᱮᱡ ᱵᱤᱞᱟᱹᱛᱤ ᱠᱚᱜᱮ ᱱᱟᱦᱟᱜ ᱯᱮ ᱟᱲᱟᱜᱟ᱾ ᱛᱚ ᱱᱤᱛᱚᱜ ᱨᱮᱜᱮ ᱟᱵᱚ ᱵᱚᱱ ᱠᱤᱨᱤᱧ ᱡᱩᱛ ᱠᱟᱜ ᱠᱷᱟᱱ ᱯᱷᱨᱮᱥ ᱢᱟᱞ ᱯᱮ ᱟᱲᱟᱜᱟ᱾ ᱛᱚ ᱚᱱᱟ ᱯᱚᱨᱮ ᱱᱟᱦᱟᱜ ᱯᱷᱟᱭᱱᱟᱞ ᱢᱮᱪ ᱵᱚᱱ ᱧᱮᱞᱟ᱾ ᱛᱚ ᱫᱮᱞᱟ ᱵᱚᱱ ᱟᱲᱟᱜ ᱥᱟᱠᱟᱢ ᱠᱚᱵᱚᱱ ᱠᱤᱨᱤᱧ ᱡᱩᱛ ᱞᱮᱜᱮ᱾ ᱱᱤᱛᱚᱝ ᱜᱮᱢ ᱢᱩᱪᱟᱹᱫ ᱟᱠᱟᱱᱟ, ᱟᱫᱚ ᱟᱥ ᱛᱟᱦᱮᱱᱟ ᱟᱯᱮ ᱱᱚᱣᱟ ᱚᱠᱛᱚ ᱨᱮᱜᱮ ᱚᱱᱟ ᱴᱷᱟᱶ ᱠᱷᱚᱱ ᱫᱚᱯᱮ ᱥᱟᱦᱟᱜᱼᱟ᱾ ᱯᱷᱤᱞᱰ ᱨᱮᱱᱟᱜ ᱱᱟᱣᱟ ᱥᱟᱭᱤᱰ ᱥᱮᱫ ᱨᱮ ᱟᱨᱜᱮ ᱱᱚᱣᱟ ᱱᱟᱜ ᱯᱩᱨᱟᱹ ᱯᱷᱮᱢᱚᱥ ᱛᱟᱹᱢᱵᱩ ᱛᱟᱵᱚᱱ ᱢᱮᱱᱟᱜᱼᱟ᱾ ᱱᱚᱣᱟ ᱱᱟᱜ ᱫᱤᱜᱷᱤᱭᱟᱵᱮᱲᱟ ᱨᱮ ᱯᱩᱨᱟᱹ ᱯᱷᱮᱢᱚᱥ ᱜᱮᱭᱟ᱾ ᱵᱟᱥ᱾ ᱥᱚᱢᱟᱱ ᱵᱷᱟᱭ ᱚᱠᱟ ᱚᱰᱚᱠ ᱠᱟᱱᱟ ᱪᱚ ᱵᱟᱝ? ᱯᱮᱢᱮᱱᱴ ᱠᱟᱛᱮ ᱚᱰᱚᱠᱚᱜ ᱠᱟᱱᱟ ᱥᱚᱢᱟᱱ ᱵᱷᱟᱭ᱾ ᱟᱨ ᱯᱷᱟᱭᱱᱟᱞ ᱢᱮᱪ ᱨᱮᱫᱚ ᱱᱟᱦᱟᱜ ᱛᱟᱵᱚᱱ ᱜᱳᱞ ᱜᱚᱯᱚᱞ ᱠᱚ ᱵᱟᱝ ᱦᱩᱭ ᱞᱮᱱᱛᱮ ᱯᱮᱱᱟᱞᱴᱤ ᱢᱟᱫᱽᱫᱷᱚᱢ ᱛᱮ ᱱᱟᱦᱟᱜ ᱪᱟᱢᱯᱤᱭᱟᱱ ᱱᱤᱭᱟᱹ ᱥᱟᱞ ᱨᱮᱱ ᱠᱚ ᱵᱮᱱᱟᱣ ᱮᱱᱟ ᱫᱤᱜᱷᱤᱣᱟᱲᱟ ᱨᱮ᱾ ᱩᱱᱠᱩ ᱴᱤᱢ ᱫᱚᱠᱚ ᱦᱩᱭᱩᱜ ᱠᱟᱱᱟ ᱛᱷᱩᱢᱟᱹᱧ ᱢᱮ ᱡᱟᱦᱮᱨ ᱟᱭᱳ, ᱡᱟᱦᱟᱸ ᱪᱮ ᱚᱱᱟ ᱴᱤᱢ ᱨᱮ ᱯᱮᱱᱰᱟ ᱞᱮᱠᱟᱱ ᱯᱞᱮᱭᱟᱨᱥ ᱠᱚ ᱢᱮᱱᱟᱜ ᱠᱚᱣᱟ᱾ ᱟᱨ ᱨᱟᱱᱟᱨᱥ ᱟᱯ ᱴᱤᱢ ᱫᱚ ᱱᱟᱦᱟᱜ ᱠᱚ ᱦᱩᱭᱱᱟ ᱩᱯᱚᱨᱣᱟᱞᱟ ᱢᱟᱜᱮ ᱯᱟᱴ, ᱡᱟᱦᱟᱸ ᱪᱮ ᱚᱣᱟᱱ ᱮᱱᱰ ᱚᱱᱞᱤ ᱠᱷᱚᱱ ᱡᱟᱫᱟᱛᱟᱨ ᱯᱞᱮᱭᱟᱨᱥ ᱠᱚ ᱠᱷᱮᱞ ᱛᱟᱦᱮᱱ ᱜᱚᱛᱚ ᱵᱚᱨᱥᱚ᱾ ᱟᱨ ᱱᱮᱥ ᱫᱚ ᱱᱟᱦᱟᱜ ᱚᱱᱠᱟ ᱴᱤᱢ ᱛᱟᱠᱚ ᱯᱟᱞᱮᱱ ᱚᱣᱟᱱ ᱮᱱᱰ ᱚᱱᱞᱤ ᱫᱚ ᱱᱟᱦᱟᱜ ᱵᱟᱹᱱᱩᱜ ᱟᱹᱱᱤᱡ᱾ ᱟᱨ ᱥᱟᱭᱠᱮᱞ ᱯᱨᱟᱭᱤᱡᱽ ᱫᱚ ᱱᱟᱦᱟᱜ ᱠᱚ ᱧᱟᱢ ᱠᱮᱫ ᱛᱟᱵᱚᱱ ᱠᱟᱥᱤᱱᱟᱛᱷ, ᱡᱟᱦᱟᱸ ᱪᱮ ᱯᱮᱱᱰᱨᱟ᱾ ᱛᱟᱨᱯᱚᱨᱮ ᱟᱨ ᱜᱳᱞᱠᱤᱯᱟᱨ ᱫᱚ ᱦᱩᱭᱩᱜ ᱠᱟᱱᱟ ᱱᱚᱛᱮ ᱩᱯᱚᱨᱵᱟᱞᱟ ᱢᱟᱜᱟᱭ ᱯᱟᱴ ᱠᱷᱚᱱ ᱚᱨᱡᱩᱱ ᱥᱚᱨᱮᱱ᱾ ᱛᱟᱨᱯᱚᱨᱮ ᱟᱨ ᱢᱤᱫᱴᱤᱡ ᱯᱞᱮᱭᱟᱨᱥ ᱫᱚ ᱦᱩᱭᱩᱜ ᱠᱟᱱᱟ ᱛᱟᱠᱚ ᱪᱤᱞᱤ ᱢᱩᱨᱢᱩ, ᱥᱩᱵᱷᱟᱥ ᱢᱩᱨᱢᱩ᱾ ଅତିଥି ଭାବରେ ଆମେ ସ୍ପର୍ଶ କରିଛନ୍ତି ଏବଂ ଦିଘିଆବେଡ଼ା ମାଟି ସହିତ, ଏ ମାଟିର ମଣିଷ ସହିତ ମିଶିବା ପାଇଁ। 200 ᱴᱟᱠᱟ ᱠᱤᱞᱳ ᱦᱟᱹᱠᱩ ᱛᱮᱦᱮᱧ᱾ ᱛᱮᱦᱮᱧ ᱢᱚᱝᱜᱚᱞᱵᱟᱨ ᱫᱤᱱ ᱠᱟᱱᱟ, ᱢᱟᱪᱷᱚ ᱡᱚᱢ ᱦᱩᱭᱩᱜᱼᱟ᱾ ᱞᱟᱧᱚ ᱥᱟᱭᱤᱰ ᱨᱮ᱾ ᱞᱟᱧᱚ ᱴᱟ᱾